ᱱᱚᱜᱼᱚ ᱱᱚᱝᱠᱟ ᱡᱚ ᱮᱦᱚᱵ ᱜᱚᱫ ᱟᱠᱟᱱᱟ᱾ ᱱᱚᱸᱰᱮ ᱵᱷᱤᱱᱟᱹ, ᱢᱟᱱᱮ ᱚᱸᱰᱮ ᱫᱚ ᱥᱟᱨᱟ ᱜᱷᱟᱹᱲᱤᱡ ᱠᱚ ᱮᱢᱟ ᱠᱚᱣᱟ, ᱱᱚᱸᱰᱮ ᱛᱷᱚᱲᱤ ᱢᱤᱫ ᱫᱷᱟᱣ ᱨᱮ ᱮᱢ ᱟᱠᱟᱧ ᱠᱟᱱᱟᱧ᱾ ᱟᱭᱳ, ᱟᱨ ᱦᱤᱡᱩᱜ ᱠᱟᱱᱟ, ᱦᱤᱡᱩᱜ ᱠᱟᱱᱟ᱾ ᱟᱨ ᱦᱚᱨᱚᱜ ᱠᱟᱱᱟᱭ, ᱞᱟᱡᱟ ᱯᱟᱲᱟ ᱠᱟᱛᱷᱟ ᱠᱟᱱᱟ᱾ ᱛᱚ ᱦᱮᱰᱮ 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 ᱱᱚᱝᱠᱟ ᱛᱮ ᱟᱞᱮ ᱦᱩᱲᱩ ᱠᱚᱞᱮ ᱦᱮᱰᱮᱡ ᱛᱤᱠᱤᱭᱟ ᱥᱮ, ᱴᱟᱯᱨᱟᱣ ᱦᱚᱪᱚᱭ ᱜᱮᱭᱟᱞᱮ᱾ ᱚᱱᱟ ᱛᱮᱦᱚᱸ ᱞᱟᱹᱭᱟ ᱵᱮᱥ ᱵᱟᱹᱧ ᱵᱩᱡᱷᱟᱹᱣᱮᱫᱼᱟ, ᱟᱹᱰᱤ ᱨᱟᱹᱜᱤ ᱨᱟᱹᱜᱤ ᱞᱟᱹᱭᱮᱫᱼᱟ᱾ ᱡᱚᱦᱟᱨ ᱜᱮ ᱥᱟᱱᱟᱢ ᱠᱚ, ᱟᱨ ᱛᱮᱦᱮᱧ ᱟᱨ ᱢᱤᱫᱴᱤᱡ ᱱᱟᱣᱟ ᱵᱞᱚᱜ ᱥᱟᱶᱛᱮ ᱥᱚᱨᱮᱱ ᱵᱨᱟᱫᱟᱨ ᱵᱞᱚᱜᱥ ᱨᱮ ᱟᱯᱮ ᱠᱚᱣᱟᱜ ᱟᱛᱟᱝ ᱫᱟᱨᱟᱢ᱾ ᱟᱨ ᱢᱟ ᱛᱚᱵᱮ ᱡᱟᱣ ᱞᱮᱠᱟ ᱛᱮᱦᱮᱧᱟᱜ ᱵᱞᱚᱜ ᱦᱚᱸ ᱧᱮᱞ ᱥᱟᱸᱜᱮ ᱠᱟᱜ ᱛᱟᱵᱚᱱ ᱯᱮ᱾ ᱟᱨ ᱟᱞᱚᱯᱮ ᱟᱹᱲᱤᱥᱚᱜ, ᱛᱮᱦᱮᱧᱟᱜ ᱵᱞᱚᱜ ᱫᱚ ᱛᱟᱵᱚᱱ ᱟᱹᱰᱤ ᱜᱷᱟᱹᱲᱤᱡ ᱠᱟᱛᱮ, ᱱᱚᱜᱼᱚᱭ ᱛᱟᱨᱟᱭ 2:30ᱴᱟ ᱦᱩᱭᱱᱟ᱾ ᱟᱨ ᱤᱧ ᱫᱚ ᱱᱤᱛ ᱜᱮ ᱩᱢ ᱦᱮᱡ ᱠᱟᱹᱱᱟᱹᱧ ᱛᱤᱠᱤᱱ ᱫᱟᱠᱟ ᱠᱚ ᱡᱚᱢ ᱠᱟᱛᱮ᱾ ᱟᱨ ᱱᱤᱛᱚᱜ ᱯᱷᱳᱱ ᱧᱟᱢ ᱠᱟᱹᱧ, ᱵᱟᱝᱠᱷᱟᱱ ᱮᱱᱟᱝ ᱢᱟ ᱟᱡ ᱠᱞᱟᱵᱽ ᱪᱟᱞᱟᱣ ᱞᱮᱱᱟ, ᱠᱞᱟᱵᱽ ᱠᱷᱚᱱᱟᱜ 12:30ᱴᱟ ᱦᱮᱡ ᱠᱟᱱᱟ ᱟᱨ ᱡᱟᱹᱯᱤᱫ ᱟᱠᱟᱱᱟᱭ᱾ ᱤᱱᱟᱹ ᱛᱟᱭᱚᱢ ᱤᱧ ᱩᱢᱩᱜ ᱪᱟᱞᱟᱣᱮᱱᱟᱹᱧ, ᱪᱮᱫ ᱠᱚᱪᱚ ᱪᱤᱠᱟᱹ ᱵᱟᱲᱟᱭᱮᱫ ᱛᱟᱦᱮᱱᱟᱹᱧ᱾ ᱟᱨ ᱦᱤᱲᱤᱧ ᱞᱮᱫ ᱟᱹᱧ ᱛᱟᱦᱮᱸᱫ, ᱦᱮᱸ ᱥᱮ, ᱛᱮᱦᱮᱧ ᱵᱞᱚᱜ ᱵᱟᱝ ᱮᱦᱚᱵ ᱟᱠᱟᱱᱟ ᱢᱮᱱᱛᱮ, ᱛᱮᱦᱮᱧ ᱵᱞᱚᱜ ᱵᱟᱹᱧ ᱠᱚᱨᱟᱣ ᱟᱠᱟᱫ ᱢᱮᱱᱛᱮ᱾ ᱛᱟᱨᱯᱚᱨᱮ ᱥᱮᱛᱟᱜ ᱦᱚᱸ ᱛᱚ ᱥᱚᱢᱚᱭ ᱵᱟᱝ ᱛᱚ, ᱟᱨ ᱱᱤᱛᱚᱜ ᱢᱟ ᱚᱱᱠᱟ ᱪᱮᱫ ᱦᱚᱸ ᱱᱟᱜ ᱵᱟᱹᱧ ᱪᱤᱠᱟᱹᱭ ᱜᱮᱭᱟ᱾ ᱟᱨ ᱟᱡᱟᱜ ᱢᱟᱯᱮ ᱵᱟᱲᱟᱭ ᱜᱮᱭᱟ, ᱠᱞᱟᱵᱽ ᱠᱷᱚᱱᱟᱜ ᱦᱮᱡ ᱟᱠᱟᱱ ᱥᱮ ᱡᱟᱹᱯᱤᱫ᱾ ᱟᱨ ᱤᱧ ᱫᱚ ᱪᱮᱫ ᱦᱚᱸ ᱵᱟᱝ, ᱛᱮᱦᱮᱧ ᱪᱮᱫ ᱦᱚᱸ ᱵᱟᱹᱧ ᱪᱤᱠᱟᱹ ᱟᱠᱟᱫᱼᱟ᱾ ᱠᱷᱟᱹᱞᱤ ᱜᱮ, ᱱᱤᱛᱚᱜ ᱦᱚᱸ ᱠᱷᱟᱹᱞᱤ ᱜᱮ ᱢᱤᱱᱟᱹᱧᱟ᱾ ᱱᱚᱱᱛᱮ ᱨᱮ ᱞᱩᱜᱽᱲᱤ ᱠᱚ ᱛᱟᱥᱮ ᱟᱠᱟᱫᱟᱹᱧ, ᱱᱚᱜᱼᱚᱭ ᱱᱤᱛᱚᱜ ᱜᱮ ᱩᱢ ᱦᱮᱡ ᱟᱠᱟᱱᱟᱹᱧ᱾ ᱟᱹᱰᱤ ᱜᱟᱱ ᱴᱟᱭᱤᱢ ᱦᱩᱭ ᱜᱚᱫ ᱮᱱᱟ᱾ ᱟᱨ ᱛᱮᱦᱮᱧ ᱫᱚ ᱥᱤᱢ ᱦᱚᱸ ᱵᱟᱝ ᱟᱹᱜᱩᱭᱮᱫ ᱠᱚᱣᱟ, ᱵᱟᱨᱭᱟ ᱢᱮᱱᱟᱜ ᱠᱤᱱᱟ, ᱤᱱᱠᱤᱱ ᱜᱮ ᱜᱚᱡ ᱠᱤᱱᱟᱭ ᱱᱟᱦᱟᱜ ᱢᱮᱱᱮᱫᱼᱟᱭ᱾ ᱱᱩᱭ ᱥᱩᱠᱨᱤ ᱛᱟᱞᱮ ᱱᱚᱣᱟ ᱛᱚᱞ ᱛᱚᱞ ᱛᱮᱥᱮ ᱚᱸᱰᱮ ᱫᱮᱭᱟ ᱨᱮ ᱯᱩᱨᱟᱹ ᱢᱟᱱᱮ ᱪᱤᱱᱦᱟᱹ ᱩᱛᱟᱹᱨ ᱟᱠᱟᱱᱟ ᱵᱟᱵᱮᱨ᱾ ᱮᱱᱠᱷᱟᱱ ᱱᱩᱭ ᱫᱚᱞᱮ ᱟᱲᱟᱜ ᱠᱮᱫᱮᱭᱟ ᱟᱨ ᱦᱟᱹᱱᱤᱴᱟᱜ ᱯᱟᱹᱨᱤ ᱞᱮ ᱛᱚᱞ ᱠᱮᱫᱮᱭᱟ᱾ ᱟᱨᱦᱚᱸ ᱩᱱᱤ ᱠᱤᱪᱷᱩ ᱫᱤᱱ ᱛᱟᱦᱮᱸ ᱦᱟᱛᱟᱲᱚᱜᱼᱟᱭ ᱛᱚᱞ ᱨᱮ, ᱤᱱᱟᱹ ᱯᱚᱨᱮ ᱟᱨᱦᱚᱸ ᱱᱩᱭ ᱞᱮ ᱛᱚᱞᱮᱭᱟ ᱱᱟᱦᱟᱜ᱾ ᱜᱮᱭᱟ ᱠᱤᱱ ᱛᱚ, ᱚᱱᱟᱛᱮ ᱯᱟᱹᱨᱤ ᱯᱟᱹᱨᱤ ᱛᱮᱞᱮ ᱛᱚᱞᱮᱫ ᱠᱤᱱᱟ᱾ ᱟᱨ ᱥᱮᱬᱟ ᱞᱮᱱᱠᱷᱟᱱ ᱠᱤᱱ ᱵᱟᱱᱟᱨ ᱜᱮᱞᱮ ᱛᱚᱞ ᱠᱤᱱᱟ ᱱᱟᱦᱟᱜ᱾ ᱟᱫᱚ ᱵᱟᱱᱟᱨ ᱜᱮᱞᱮ ᱛᱚᱞ ᱠᱮᱠᱤᱱ ᱪᱚ ᱦᱩᱱᱟᱹᱝ, ᱦᱮᱸ ᱥᱮ᱾ ᱟᱫᱚ ᱢᱤᱫᱴᱤᱡ ᱛᱚᱞ ᱛᱮ ᱱᱟᱹᱭ ᱩᱱᱤ ᱜᱮ ᱦᱚᱨᱚᱜᱟᱭ ᱠᱟᱱᱟ, ᱫᱟᱬᱟᱱ ᱢᱟ ᱵᱟᱭ ᱪᱟᱞᱟᱜ ᱠᱟᱱᱟ, ᱵᱟᱭ ᱵᱟᱹᱜᱤ ᱦᱚᱴᱚᱭ ᱠᱟᱱᱟ, ᱚᱱᱟᱛᱮ ᱢᱤᱫᱴᱟᱝ ᱢᱤᱫᱴᱟᱝ ᱜᱮ᱾ ᱟᱨ ᱡᱩᱢᱲᱤ ᱟᱹᱰᱤ ᱡᱳᱨ ᱡᱩᱢᱲᱤᱭᱟᱠᱤᱱ, ᱫᱟᱠᱟ ᱱᱤᱛ ᱜᱮ ᱮᱢ ᱠᱟᱜ ᱠᱤᱱᱟᱹᱧ, ᱛᱟᱣ ᱦᱚᱸ ᱤᱧ ᱯᱟᱸᱡᱟᱧ ᱠᱟᱱᱟ ᱠᱤᱱ ᱪᱮᱫ ᱞᱮᱠᱟ᱾ ᱩᱱᱤ ᱛᱚᱞᱤᱡ ᱦᱚᱸ ᱤᱧ ᱥᱮᱱ ᱴᱟᱴᱷᱮᱜ ᱠᱟᱱᱟᱭ ᱫᱚᱢᱮ᱾ ᱟᱨ ᱱᱤᱛ ᱢᱟ ᱱᱟᱦᱟᱜ ᱠᱟᱹᱴᱤᱡ ᱠᱟᱹᱴᱤᱡ ᱛᱮ ᱦᱩᱲᱩ ᱠᱚᱠᱚ ᱨᱟᱠᱟᱵ ᱡᱟᱣᱨᱟᱭᱮᱜᱼᱟ᱾ ᱟᱨ ᱯᱷᱟᱸᱠᱟ ᱫᱤᱱ ᱫᱚ ᱡᱚᱛᱚ ᱥᱩᱠᱨᱤ ᱟᱲᱟᱜ ᱜᱤᱰᱤ ᱜᱮ, ᱠᱷᱟᱹᱞᱤ ᱟᱵᱟᱫ ᱠᱚ ᱛᱟᱦᱮᱱ ᱚᱠᱛᱚ ᱜᱮ ᱱᱟᱦᱟᱜ ᱥᱩᱠᱨᱤ ᱠᱚᱠᱚ ᱛᱚᱞ ᱵᱟᱲᱟ ᱠᱚᱣᱟ᱾ ᱵᱟᱝᱠᱷᱟᱱ ᱫᱚ ᱱᱚᱛᱮ ᱫᱚ ᱟᱲᱟᱜ ᱜᱤᱰᱤ, ᱰᱟᱝᱨᱤ ᱢᱮᱨᱚᱢ ᱦᱚᱸ ᱟᱨ ᱥᱤᱢ ᱥᱩᱠᱨᱤ ᱦᱚᱸ ᱡᱚᱛᱚ ᱜᱮ᱾ ᱥᱟᱢᱴᱟᱣ ᱠᱚᱫᱚ ᱵᱟᱝ, ᱠᱷᱟᱹᱞᱤ ᱟᱵᱟᱫ ᱫᱤᱱ ᱜᱮ ᱥᱟᱢᱴᱟᱣ᱾ ᱦᱚᱛᱚᱫ ᱱᱟᱹᱲᱤ ᱛᱟᱵᱚ ᱱᱚᱜᱼᱚᱭ ᱱᱚᱝᱠᱟ ᱧᱮᱞᱚᱜ ᱠᱟᱱᱟ, ᱡᱤᱭᱟᱹᱲ ᱜᱮᱭᱟ ᱡᱤᱭᱟᱹᱲ ᱫᱚ᱾ ᱱᱚᱜᱼᱚᱭ ᱛᱚ ᱵᱟᱦᱟ ᱜᱚᱫ ᱟᱠᱟᱱᱟ᱾ ᱟᱨ ᱱᱚᱜᱼᱚ ᱱᱚᱝᱠᱟ ᱡᱚ ᱮᱦᱚᱵ ᱜᱚᱫ ᱟᱠᱟᱱᱟ᱾ ᱱᱚᱣᱟ ᱠᱚᱨᱮ ᱡᱟᱹᱞᱤ ᱢᱮᱱᱟᱜᱼᱟ ᱟᱨᱦᱚᱸ᱾ ᱡᱚ ᱮᱦᱚᱵ ᱜᱚᱫ ᱟᱠᱟᱱᱟ ᱱᱟᱦᱟᱜ᱾ ᱞᱟᱦᱟ ᱢᱟᱛᱚ ᱨᱚᱝᱜᱚ ᱨᱚᱝᱜᱚ ᱧᱮᱞᱚᱜ ᱠᱟᱱ ᱛᱟᱦᱮᱱᱟ ᱯᱮᱲᱟ ᱛᱮ, ᱟᱫᱚ ᱱᱤᱭᱟᱹ ᱯᱟᱥᱴᱟ ᱨᱮᱱᱟᱜ ᱫᱚ ᱠᱤᱪᱷᱩ ᱨᱮᱦᱚᱸ ᱵᱮᱥ ᱧᱚᱜ ᱜᱮ ᱛᱟᱦᱮᱸ ᱠᱟᱱᱟ᱾ ᱡᱚ ᱮᱦᱚᱵ ᱞᱮᱱᱠᱷᱟᱱ, ᱢᱟᱱᱮ ᱡᱚᱢᱟᱜ ᱮᱦᱚᱵ ᱟᱠᱟᱱᱟ, ᱢᱟᱨᱟᱝ ᱞᱮᱱᱠᱷᱟᱱ ᱡᱚᱢ ᱱᱟᱦᱟᱜ ᱤᱧ ᱱᱮᱣᱛᱟ ᱯᱮ ᱛᱟᱵᱚᱱᱟ ᱦᱚᱛᱚᱫ ᱯᱤᱴᱷᱟᱹ ᱡᱚᱢ᱾ ᱟᱨ ᱠᱟᱹᱣᱨᱟᱹ ᱛᱟᱵᱚᱱ ᱢᱟ ᱱᱚᱛᱮᱱᱟᱜ ᱢᱟ ᱢᱮᱨᱚᱢ ᱜᱮᱠᱚ ᱡᱚᱢ ᱴᱷᱩᱲᱜᱟᱹ ᱠᱮᱜᱼᱟ, ᱚᱱᱟ ᱜᱷᱟᱸᱜᱽᱨᱟ ᱠᱚᱦᱚᱸ᱾ ᱱᱟᱛᱮᱱᱟᱜ ᱫᱚ ᱩᱥᱩᱞ ᱩᱥᱩᱞ ᱜᱮᱭᱟ ᱛᱚ, ᱱᱚᱛᱮᱱᱟᱜ ᱫᱚ ᱪᱚᱨᱚᱠ ᱫᱷᱟᱨᱟ ᱜᱮᱭᱟ᱾ ᱱᱚᱜᱼᱚ ᱱᱚᱝᱠᱟ ᱡᱚ ᱥᱟᱵ ᱜᱚᱫᱚᱜ ᱠᱟᱱᱟ ᱱᱚᱣᱟ ᱠᱚᱨᱮ ᱫᱚ᱾ ᱱᱚᱱᱛᱮᱱᱟᱜ ᱟᱫᱷᱟ ᱟᱨ ᱱᱚᱱᱛᱮᱱᱟᱜ ᱫᱚ ᱡᱚᱛᱚ ᱞᱮᱠᱟ ᱫᱷᱟᱨᱟ ᱜᱮ ᱚᱱᱛᱮ ᱫᱷᱟᱨᱮ ᱫᱷᱟᱨᱮ ᱛᱮ ᱢᱮᱱᱟᱜᱼᱟ᱾ ᱠᱷᱟᱹᱞᱤ ᱦᱟᱱᱮ ᱦᱟᱱᱛᱮᱱᱟᱜ ᱜᱮ ᱢᱮᱨᱚᱢ ᱠᱚ ᱡᱚᱢ ᱜᱚᱫ ᱟᱠᱟᱜᱼᱟ᱾ ᱟᱨ ᱥᱚᱦᱨᱟᱭ ᱦᱟᱺᱰᱤ ᱴᱩᱠᱩᱡ ᱠᱚ ᱛᱟᱵᱚᱱᱤᱧ ᱚᱰᱚᱠ ᱠᱮᱜᱼᱟ ᱮᱱᱟᱝ ᱥᱮᱛᱟᱜ ᱨᱮᱜᱮ᱾ ᱱᱚᱜᱼᱚᱭ ᱜᱟᱥᱟᱣ ᱥᱟᱯᱷᱟ ᱠᱟᱛᱮ ᱱᱚᱛᱮ ᱨᱤᱧ ᱦᱟᱹᱨᱩᱵ ᱟᱠᱟᱜᱼᱟ᱾ ᱱᱚᱛᱮ ᱨᱮ ᱛᱟᱵᱚᱱ ᱪᱟᱞᱟ ᱠᱚ, ᱱᱚᱜᱼᱚᱭ ᱰᱩᱵᱩᱡ ᱪᱟᱞᱟ ᱠᱚ ᱟᱨ ᱚᱱᱟ ᱪᱷᱟᱹᱠᱱᱤ ᱪᱟᱞᱟ ᱠᱚ ᱜᱟᱥᱟᱣ ᱠᱟᱛᱮ ᱱᱚᱣᱟ ᱥᱟᱹᱲᱤᱢ ᱪᱚᱴ ᱨᱤᱧ ᱨᱟᱠᱟᱵ ᱟᱠᱟᱜᱼᱟ᱾ ᱦᱟᱺᱰᱤ ᱩᱰᱩᱠ ᱩᱰᱩᱠ ᱛᱮᱜᱮ ᱚᱱᱟ ᱠᱚᱦᱚᱸ ᱡᱮᱴᱮ ᱪᱟᱵᱟ ᱞᱮᱱ ᱛᱟᱦᱮᱱᱟ᱾ ᱟᱨ ᱦᱟᱺᱰᱤ ᱪᱟᱵᱟᱭᱮᱱ ᱠᱷᱟᱱ ᱡᱚᱛᱚᱣᱟᱜ ᱱᱤᱛᱚᱜ ᱫᱚ ᱚᱰᱚᱠ ᱥᱟᱯᱷᱟ᱾ ᱱᱚᱛᱮ ᱨᱮ ᱵᱤᱲᱫᱟᱹᱝ ᱠᱟᱱᱟ, ᱴᱩᱠᱩᱡ ᱥᱩᱨ ᱨᱮᱫᱚ ᱵᱟᱭ ᱛᱟᱦᱮᱱ ᱠᱟᱱᱟ ᱮᱠᱫᱚᱢ᱾ ᱫᱟᱭᱟ ᱜᱮ ᱱᱚᱣᱟ ᱵᱷᱤᱛᱤᱨ ᱨᱮ ᱥᱤᱢᱤᱧ ᱦᱟᱹᱨᱩᱵ ᱠᱟᱜ ᱠᱤᱱᱟ᱾ ᱢᱟᱨᱟᱝ ᱢᱟᱨᱟᱝ ᱠᱤᱱ ᱛᱟᱦᱮᱸᱜᱼᱟ, ᱦᱩᱰᱤᱧ ᱪᱟᱵᱟᱭᱮᱱᱟ ᱠᱤᱱ ᱮᱠᱫᱚᱢ ᱱᱚᱰᱮ ᱛᱟᱦᱮᱸ ᱛᱟᱦᱮᱸ ᱛᱮᱜᱮ᱾ ᱵᱟᱱᱟᱨ ᱜᱮ 2 ᱠᱤᱞᱳ ᱠᱷᱚᱱ 2.5 ᱠᱤᱞᱳ ᱤᱱᱠᱟᱹ ᱠᱤᱱ ᱛᱟᱦᱮᱸ ᱠᱟᱱᱟ, ᱢᱮᱱᱠᱷᱟᱱ ᱱᱤᱛᱚᱜ ᱥᱮ ᱯᱩᱨᱟᱹ ᱠᱤᱱ ᱨᱟᱣᱟᱞ ᱟᱠᱟᱱᱟ᱾ ᱮᱱᱟᱝ ᱥᱮᱛᱟᱜ ᱤᱧ ᱚᱰᱚᱠᱮᱫ ᱠᱤᱱ ᱛᱟᱦᱮᱱᱟ ᱥᱮ ᱢᱮᱞᱟ ᱠᱷᱚᱱᱟᱜ, ᱱᱚᱰᱮᱧ ᱟᱹᱜᱩ ᱠᱮᱫ ᱠᱤᱱᱟ᱾ ᱛᱚ ᱪᱮᱫ ᱤᱧ ᱞᱟᱹᱭᱟ, ᱟᱹᱰᱤ ᱨᱟᱣᱟᱞ ᱜᱤᱧ ᱵᱩᱡᱷᱟᱹᱣ ᱠᱮᱫ ᱠᱤᱱᱟ᱾ ᱟᱹᱰᱤ ᱫᱤᱱ ᱠᱤᱱ ᱦᱩᱭᱱᱟ, ᱦᱟᱱᱮ ᱨᱚᱵᱤᱵᱟᱨ ᱦᱤᱞᱳᱜ ᱨᱮ ᱟᱹᱜᱩ ᱥᱤᱢ ᱜᱮ ᱵᱟᱭ ᱪᱟᱵᱟ ᱟᱠᱟᱫ ᱠᱚ ᱛᱟᱦᱮᱱᱟ, ᱛᱮᱦᱮᱧ ᱫᱷᱟᱹᱨᱤᱡ ᱢᱮᱱᱟᱜ ᱠᱚᱜᱮᱭᱟ᱾ ᱟᱨ ᱩᱱᱠᱤᱱᱤᱧ ᱚᱰᱚᱠ ᱠᱮᱫ ᱠᱤᱱᱟ, ᱮᱠᱫᱚᱢ ᱯᱩᱨᱟᱹ ᱨᱟᱣᱟᱞ ᱪᱟᱵᱟ ᱟᱠᱟᱱᱟ ᱠᱤᱱ᱾ ᱡᱚᱢᱟᱜ ᱮᱢ ᱠᱟᱛᱮ ᱦᱚᱸ ᱚᱸᱰᱮ ᱵᱷᱤᱱᱟᱹ ᱱᱚᱸᱰᱮ ᱵᱷᱤᱱᱟᱹ, ᱢᱟᱱᱮ ᱚᱸᱰᱮ ᱫᱚ ᱥᱟᱨᱟ ᱜᱷᱟᱹᱲᱤᱡ ᱠᱚ ᱮᱢᱟ ᱠᱚᱣᱟ, ᱱᱚᱸᱰᱮ ᱛᱷᱚᱲᱤ ᱢᱤᱫ ᱫᱷᱟᱣ ᱨᱮ ᱮᱢ ᱟᱹᱠᱤᱱ ᱠᱟᱹᱱᱟᱹᱧ ᱟᱨ ᱡᱚᱢᱮᱜᱼᱟ ᱠᱤᱱ, ᱛᱟᱦᱮᱱ ᱠᱟᱱᱟ ᱠᱤᱱ ᱡᱤᱣᱤ ᱵᱟᱧᱪᱟᱜ ᱞᱮᱠᱟ᱾ ᱟᱨ ᱩᱱᱟᱹᱜ ᱡᱚᱢᱟᱜ ᱦᱚᱸ ᱚᱠᱟᱨᱮ ᱧᱟᱢᱟᱢ, ᱚᱱᱟ ᱠᱤᱨᱤᱧ ᱠᱟᱛᱮ ᱜᱮᱛᱚ ᱮᱢᱟ ᱠᱤᱱ ᱠᱟᱱᱟᱞᱤᱧ᱾ ᱦᱮᱸ? ᱪᱮᱫ? ᱪᱮᱫ ᱮᱢ ᱞᱟᱹᱭᱮᱜᱼᱟ? ᱪᱮᱫ ᱞᱟᱹᱜᱤᱫ? ᱪᱮᱫ ᱞᱟᱹᱜᱤᱫ ᱦᱤᱡᱩᱜ ᱠᱟᱱᱟᱢ? ᱦᱤᱡᱩᱜ ᱢᱮ᱾ ᱵᱟᱹᱜᱤ ᱦᱚᱴᱚ, ᱟᱢ ᱵᱟᱹᱜᱤ ᱦᱚᱴᱚ᱾ ᱵᱟᱹᱜᱤ ᱦᱚᱴᱚ, ᱵᱟᱹᱜᱤ ᱦᱚᱴᱚ, ᱵᱟᱹᱜᱤ ᱦᱚᱴᱚ᱾ ᱩᱢ ᱟᱠᱟᱱᱟᱢ ᱥᱮ ᱵᱟᱝ? ᱟᱭᱩ, ᱥᱟᱵ ᱠᱟᱫᱤᱧᱟᱢ᱾ ᱟᱭᱩ, ᱦᱟᱹᱪᱩ ᱠᱟᱱᱟ, ᱦᱟᱹᱪᱩ ᱠᱟᱱᱟ᱾ ᱢᱟᱞᱟ ᱛᱟᱢ ᱨᱚᱝᱜᱚ ᱪᱟᱵᱟᱭᱮᱱᱟ ᱚᱱᱮ᱾ ᱟᱨ ᱢᱟᱫᱟ ᱜᱮ ᱵᱟᱭ ᱪᱟᱵᱟ ᱞᱮᱱ ᱛᱮ᱾ ᱟᱞᱚ, ᱠᱟᱠᱩᱭᱟᱜ ᱠᱟᱱᱟ, ᱠᱟᱠᱩᱭᱟᱜ ᱠᱟᱱᱟ᱾ ᱛᱮᱦᱮᱧ ᱢᱟ ᱨᱮᱭᱟᱲ ᱦᱚᱸ ᱩᱱᱟᱹᱜ ᱵᱟᱭ ᱵᱩᱡᱷᱟᱹᱣ ᱠᱟᱱᱟ ᱥᱮᱛᱟᱜ, ᱟᱨ ᱱᱤᱛ ᱦᱚᱸ ᱩᱱᱟᱹᱜ ᱵᱟᱝ ᱨᱮᱭᱟᱲ ᱠᱟᱱᱟ᱾ ᱛᱟᱣ ᱦᱚᱸ ᱥᱳᱭᱮᱴᱟᱨ ᱦᱚᱨᱚᱜ ᱠᱟᱱᱟ, ᱯᱟᱹᱴᱤ ᱠᱚ ᱞᱟᱜᱟᱣ ᱠᱟᱱᱟ, ᱡᱚᱰᱚ ᱜᱮᱭᱟ᱾ ᱟᱨ ᱛᱮᱦᱮᱧ ᱥᱟᱹᱨᱤ ᱠᱟᱛᱷᱟᱧ ᱞᱟᱹᱭᱟ, ᱵᱟᱭ ᱩᱢᱩᱜ ᱠᱟᱱᱟ᱾ ᱟᱨ ᱚᱠᱛᱚ ᱨᱮᱱᱟᱜ ᱠᱟᱛᱷᱟᱧ ᱞᱟᱹᱭ ᱠᱷᱟᱱ ᱢᱟ, ᱱᱤᱛ 4ᱴᱟ ᱜᱮ ᱦᱩᱭᱩᱜ ᱠᱟᱱᱟ, ᱟᱹᱭᱩᱵ ᱦᱚᱸ ᱟᱹᱣᱨᱤ ᱟᱹᱭᱩᱵᱚᱜ ᱜᱮ, ᱛᱟᱣ ᱦᱚᱸ ᱩᱱᱟᱹᱜ ᱨᱮᱭᱟᱲ ᱠᱟᱱᱟ ᱟᱨ ᱦᱚᱨᱚᱜ ᱠᱟᱱᱟ, ᱞᱟᱡᱟ ᱯᱟᱲᱟ ᱠᱟᱛᱷᱟ ᱠᱟᱱᱟ᱾ ᱤᱧ ᱢᱟ ᱥᱮᱛᱟᱜ ᱦᱚᱸ ᱵᱟᱹᱧ ᱦᱚᱨᱚᱜ ᱠᱟᱱ ᱛᱟᱦᱮᱱᱟ ᱛᱮᱦᱮᱧ, ᱟᱨ ᱟᱡ ᱫᱚ ᱱᱤᱛ ᱠᱷᱚᱱᱟᱜ ᱦᱚᱨᱚᱜ ᱠᱟᱱᱟ᱾ ᱟᱨ ᱫᱤᱱᱩᱢᱟᱱ ᱢᱟ ᱩᱭᱩ ᱯᱚᱴᱚᱢ ᱠᱟᱛᱮ ᱡᱟᱹᱯᱤᱫ ᱟᱠᱟᱱᱟᱭ ᱮᱱᱟᱝ ᱢᱟ, ᱠᱞᱟᱵᱽ ᱠᱷᱚᱱᱟᱜ ᱦᱮᱡ ᱨᱩᱣᱟᱹᱲ ᱠᱟᱛᱮ᱾ ᱯᱩᱨᱟᱹ ᱨᱤᱢᱤᱞ ᱠᱟᱜᱼᱟᱭ, ᱢᱟᱱᱮ 4ᱴᱟ ᱜᱮ ᱦᱩᱭᱩᱜ ᱠᱟᱱᱟ, ᱟᱨ 4ᱴᱟ ᱛᱮᱢᱟ ᱯᱩᱨᱟᱹ ᱱᱤᱛᱚᱜ ᱦᱩᱱᱟᱹᱝ ᱡᱮᱰᱮᱨ ᱵᱟᱡᱟᱣ ᱠᱚᱜᱼᱟ, ᱪᱟᱨᱟᱴ ᱪᱟᱨᱟᱴ ᱥᱤᱛᱩᱝ ᱠᱮᱭᱟ᱾ ᱛᱚ ᱛᱮᱦᱮᱧ ᱫᱚ ᱵᱟᱭ ᱥᱤᱛᱩᱝ ᱠᱟᱜᱼᱟ, ᱟᱨ ᱫᱤᱱᱩᱢᱟᱱ ᱨᱮᱦᱚᱸ ᱡᱷᱟᱹᱞᱥᱟᱹ ᱡᱷᱟᱹᱞᱥᱟᱹ ᱜᱮ ᱥᱤᱛᱩᱝ ᱠᱟᱜᱼᱟᱭ, ᱩᱱᱟᱹᱜ ᱯᱩᱥᱴᱟᱹ ᱫᱚ ᱵᱟᱝ ᱜᱮ᱾ ᱚᱱᱮ ᱚᱱᱠᱟ ᱨᱤᱢᱤᱞ ᱠᱟᱜᱼᱟᱭ ᱫᱚ, ᱟᱨ ᱱᱚᱜᱼᱚᱭ ᱫᱟᱨᱮ ᱠᱚᱦᱚᱸ ᱩᱥᱟᱹᱫ ᱟᱠᱟᱱᱟ, ᱱᱤᱛ ᱦᱚᱸ ᱦᱚᱭ ᱦᱚᱸ ᱵᱟᱝ ᱦᱚᱭ ᱵᱟᱲᱟᱭᱮᱜᱼᱟ, ᱟᱨ ᱩᱱᱟᱹᱜ ᱥᱟᱯᱷᱟ ᱜᱮ ᱵᱟᱝ ᱧᱮᱞᱚᱜ ᱠᱟᱱᱟ ᱛᱮᱦᱮᱧ ᱫᱚ, ᱯᱩᱨᱟᱹ ᱫᱷᱩᱛ ᱫᱷᱩᱛ ᱜᱮ᱾ ᱟᱨ ᱢᱮᱥᱤᱱ ᱫᱚ ᱥᱚᱠᱛᱚ ᱥᱟᱰᱮ ᱠᱟᱱᱟ᱾ ᱵᱷᱤᱲ ᱠᱟᱫᱮ ᱠᱚ ᱥᱚᱦᱨᱟᱭ ᱢᱟᱲᱟᱝ ᱢᱟᱛᱚ ᱧᱤᱫᱟᱹ 10ᱴᱟ ᱦᱟᱹᱨᱤᱡ, ᱟᱨ ᱱᱤᱛ ᱛᱮᱦᱮᱧ ᱜᱟᱯᱟ ᱢᱟᱱᱮ ᱮᱥᱤ ᱨᱮᱦᱚᱸ ᱟᱹᱰᱤ ᱡᱳᱨ ᱜᱮ ᱵᱷᱤᱲ ᱜᱮᱭᱟ, ᱪᱮᱫᱟᱜ ᱱᱟᱜ ᱠᱟᱹᱢᱤ ᱫᱤᱱ ᱟᱨᱦᱚᱸ ᱥᱮᱴᱮᱨᱚᱜ ᱠᱟᱱᱟ᱾ ᱦᱩᱲᱩ ᱠᱚᱠᱚ ᱨᱟᱠᱟᱵ ᱡᱟᱣᱨᱟᱭᱟ ᱛᱚ, ᱚᱱᱟ ᱵᱟᱠᱷᱨᱟ ᱦᱮᱰᱮᱡ ᱛᱤᱠᱤᱭᱮᱫᱼᱟ ᱠᱚ ᱯᱟᱞᱮᱱ ᱦᱟᱸᱜ, ᱮᱱᱠᱷᱟᱱ ᱱᱚᱣᱟ ᱫᱚ ᱥᱟᱨᱟ ᱥᱚᱢᱚᱭ᱾ ᱟᱨ ᱱᱚᱰᱮ ᱦᱚᱞᱚᱝ ᱠᱚᱦᱚᱸ ᱦᱚᱞᱚᱝ ᱜᱮᱭᱟ, ᱮᱱᱠᱷᱟᱱ ᱢᱟᱛᱚ ᱯᱩᱨᱟᱹ ᱵᱷᱤᱲ ᱠᱟᱭ ᱜᱮᱭᱟ ᱠᱚ᱾ ᱛᱚ ᱦᱮᱰᱮᱡ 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 ᱱᱚᱝᱠᱟ ᱛᱮ ᱟᱞᱮ ᱦᱩᱲᱩ ᱠᱚᱞᱮ ᱦᱮᱰᱮᱡ ᱛᱤᱠᱤᱭᱟ ᱥᱮ, ᱴᱟᱯᱨᱟᱣ ᱦᱚᱪᱚᱭ ᱜᱮᱭᱟᱞᱮ᱾ ᱟᱛᱮᱱᱟᱞᱮ, ᱟᱛᱮᱱ ᱠᱟᱛᱮ ᱦᱚᱸ ᱵᱟᱝ ᱟᱸᱡᱚᱢᱚᱜᱼᱟ, ᱢᱮᱥᱤᱱ ᱥᱟᱰᱮ ᱜᱮ ᱟᱸᱡᱚᱢᱚᱜᱼᱟ᱾ ᱪᱤᱠᱟᱹᱢ ᱴᱷᱤᱠᱟᱹᱭᱟ? ᱡᱚᱠᱷᱚᱱ ᱥᱚᱜᱼᱟ ᱩᱱ ᱡᱚᱠᱷᱚᱱ ᱞᱮ ᱴᱷᱤᱠᱟᱹᱭᱟ, ᱵᱟᱵᱟᱨᱮ ᱨᱚᱸᱜᱚᱜ ᱠᱟᱱ ᱫᱚ᱾ ᱤᱧ ᱢᱟ ᱥᱮᱛᱟᱜ ᱠᱷᱚᱱᱟᱜ ᱫᱤᱱᱩᱢᱟᱱ ᱛᱮ ᱢᱟᱱᱮ ᱢᱤᱫ ᱫᱷᱟᱣ ᱵᱟᱹᱧ ᱱᱟᱹᱠᱤᱡ ᱠᱟᱱᱟ᱾ ᱵᱚᱦᱚᱜ ᱠᱚ ᱪᱮᱫ ᱞᱮᱠᱟ ᱧᱮᱞᱚᱜ ᱠᱟᱱᱟ, ᱠᱟᱹᱡ ᱱᱟᱹᱠᱤᱡ ᱧᱚᱜᱚᱜᱼᱟ ᱱᱤᱛᱚᱜ ᱫᱚ᱾ ᱪᱮᱫ ᱞᱟᱹᱜᱤᱫ? ᱪᱮᱫ ᱞᱟᱹᱜᱤᱫ? ᱦᱮᱡ ᱱᱟᱹᱧ ᱜᱮ, ᱦᱮᱡ ᱱᱟᱹᱧ ᱜᱮ, ᱩᱢ ᱠᱟᱱ ᱛᱟᱦᱮᱸ᱾ ᱪᱮᱫ? ᱪᱮᱫ ᱧᱮᱞᱚᱜ? ᱫᱮᱧ ᱠᱮᱫᱮ᱾ ᱤᱧ ᱫᱚ ᱜᱚᱴᱟ ᱦᱟᱜ᱾ ᱜᱚᱴᱟ ᱦᱟᱜ᱾ ᱦᱳᱭ, ᱜᱚᱴᱟ ᱦᱟᱜ᱾ ᱚᱠᱟᱭᱮᱱᱟ? ᱡᱚᱢ ᱪᱟᱵᱟ ᱠᱤᱭᱟᱹᱧ᱾ ᱪᱮᱫᱟᱜ? ᱱᱮᱛᱟᱨ ᱞᱟᱹᱭ ᱫᱟᱲᱮᱭᱟᱜ ᱠᱟᱱᱟ ᱠᱤᱭᱟᱹᱧ᱾ ᱦᱚᱞᱟ ᱢᱟᱫᱷᱮᱨ ᱢᱟ ᱛᱟᱵᱚᱱ ᱫᱤᱱ ᱜᱮ ᱨᱩᱴᱤᱧ ᱵᱮᱱᱟᱣ ᱠᱮᱜᱼᱟ, ᱫᱤᱱ ᱜᱮ ᱟᱹᱭᱩᱵ ᱠᱷᱟᱱ ᱜᱮ ᱨᱩᱴᱤ ᱞᱮ ᱡᱚᱢ ᱠᱮᱜᱼᱟ᱾ ᱦᱚᱞᱟ ᱢᱟᱦᱫᱮᱨ ᱯᱮ ᱫᱤᱱ ᱜᱟᱱ ᱦᱩᱭᱱᱟ ᱯᱟᱞᱮᱱ, ᱟᱨ ᱛᱮᱦᱮᱧ ᱫᱚ ᱨᱩᱴᱤ ᱫᱚ ᱵᱟᱝᱟ, ᱫᱟᱠᱟᱧ ᱪᱚᱸᱫᱟ ᱟᱠᱟᱜᱼᱟ ᱱᱚᱜᱼᱚᱭ ᱱᱚᱛᱮ ᱨᱮ᱾ ᱟᱨ ᱥᱮᱸᱜᱮᱞᱤᱧ ᱡᱩᱞᱟᱜ ᱠᱟᱱᱟ ᱫᱩᱲᱩᱵ ᱫᱩᱲᱩᱵ ᱱᱚᱛᱮ ᱨᱮ᱾ ᱛᱮᱦᱮᱧ ᱫᱚ ᱨᱩᱴᱤ ᱵᱟᱝᱟ ᱛᱚ, ᱟᱫᱚ ᱪᱮᱫ ᱤᱧ ᱪᱤᱠᱟᱹᱭᱟ, ᱫᱩᱲᱩᱵ ᱠᱟᱹᱱᱟᱹᱧ᱾ ᱠᱚᱫᱚᱞᱮ ᱡᱚᱢ ᱠᱮᱜᱼᱟ ᱱᱟᱦᱟᱜ᱾ ᱱᱤᱛᱚᱜ 7:30 ᱜᱟᱱ ᱜᱮ ᱦᱩᱭᱩᱜ ᱠᱟᱱᱟ᱾ ᱛᱤᱱᱟᱹᱜ ᱴᱟᱭᱤᱢ ᱦᱩᱭᱱᱟ? ᱦᱟᱯᱮ ᱥᱮ ᱧᱮᱞ ᱜᱚᱫ ᱞᱮᱜᱮ᱾ ᱵᱟᱝ, 8:35᱾ ᱟᱨ ᱡᱟᱹᱯᱤᱫ ᱥᱟᱱᱟ ᱠᱟᱱᱟ᱾ ᱫᱤᱱᱟᱹᱢᱟᱱ ᱨᱮᱦᱚᱸ ᱡᱟᱹᱯᱤᱫ ᱟᱠᱟᱫ, ᱱᱤᱛᱚᱜ ᱦᱚᱸ ᱡᱟᱹᱯᱤᱫ ᱮᱜᱼᱟ, ᱥᱟᱨᱟ ᱜᱷᱟᱹᱲᱤᱡ ᱡᱟᱹᱯᱤᱫ ᱟᱨ ᱡᱟᱹᱯᱤᱫ᱾ ᱟᱨ ᱵᱟᱹᱧ ᱵᱟᱲᱟᱭᱟ ᱪᱤᱠᱟᱹᱜ ᱠᱟᱱ ᱪᱚ, ᱟᱡ ᱢᱚᱱᱮ ᱢᱚᱱᱮ ᱛᱮᱜᱮ ᱨᱩᱣᱟᱹᱜ ᱠᱟᱱᱟᱭ ᱥᱮ ᱦᱟᱹᱥᱩᱜ ᱠᱟᱱᱟᱭ, ᱞᱟᱹᱭ ᱫᱚ ᱵᱟᱝ ᱞᱟᱹᱭᱮᱜᱼᱟ᱾ ᱟᱫᱚ ᱤᱧ ᱦᱚᱸ ᱵᱟᱹᱧ ᱠᱩᱞᱤᱭᱮ ᱠᱟᱱᱟ, ᱵᱟᱝ ᱞᱟᱹᱭ ᱥᱟᱱᱟᱭᱮ ᱠᱟᱱᱟ, ᱪᱮᱫᱟᱜ ᱠᱩᱞᱤᱭᱮ? ᱟᱨ ᱪᱤᱠᱟᱹ, ᱟᱨ ᱨᱟᱱ ᱠᱚᱧ ᱟᱹᱜᱩᱣᱟᱫᱮ ᱛᱟᱦᱮᱱᱟ, ᱚᱱᱟ ᱢᱟ ᱡᱚᱢ ᱪᱟᱵᱟ ᱠᱮᱜᱼᱟ᱾ ᱚᱱᱟ ᱠᱷᱟᱹᱞᱤ ᱢᱚᱪᱟ ᱜᱷᱟ ᱞᱮᱱᱟ ᱞᱟᱹᱭᱮᱜᱼᱟ, ᱚᱱᱟ ᱵᱟᱠᱷᱨᱟ ᱨᱟᱱᱤᱧ ᱟᱹᱜᱩᱣᱟᱫᱮ ᱛᱟᱦᱮᱱᱟ, ᱡᱟᱛᱮ ᱵᱮᱥᱚᱜ ᱛᱟᱭ ᱢᱟ᱾ ᱵᱮᱥ ᱮᱱᱟ ᱥᱮ ᱵᱟᱝ ᱤᱫᱩ? ᱟᱨ ᱦᱮᱸ ᱪᱚᱝ, ᱵᱟᱹᱧ ᱵᱟᱲᱟᱭᱟ᱾ ᱟᱨ ᱟᱡ ᱢᱟ ᱵᱟᱭ ᱞᱟᱹᱭᱟ ᱪᱮᱫ ᱦᱚᱸ, ᱨᱚᱲ ᱛᱮᱦᱚᱸ ᱢᱚᱪᱟ ᱦᱟᱹᱥᱩᱭ ᱠᱟᱱᱟ ᱯᱟᱞᱮᱫ, ᱞᱩᱛᱩᱨ ᱛᱮᱦᱚᱸ ᱟᱸᱡᱚᱢ ᱟᱹᱲᱤᱥᱚᱜ ᱠᱟᱱᱟ ᱯᱟᱞᱮᱫ᱾ ᱤᱱᱟᱹᱜ ᱜᱮ ᱱᱚᱴᱟᱝᱠᱤ ᱢᱮ ᱠᱷᱟᱹᱞᱤ᱾ ᱵᱟᱹᱧ ᱵᱟᱲᱟᱭᱟ ᱪᱤᱠᱟᱹᱜ ᱠᱟᱱᱟ, ᱟᱨ ᱟᱡ ᱦᱚᱸ ᱵᱟᱝ ᱞᱟᱹᱭᱮᱫ᱾ ᱛᱚ ᱞᱟᱹᱭᱮᱫᱼᱟᱭ ᱠᱷᱟᱹᱞᱤ ᱵᱮᱥ ᱵᱟᱹᱧ ᱵᱩᱡᱷᱟᱹᱣᱮᱫᱼᱟ᱾ ᱡᱟᱦᱟᱱᱟᱜ ᱜᱮ ᱢᱮᱛᱟᱭ ᱠᱟᱹᱱᱟᱹᱧ ᱥᱮ ᱞᱟᱸᱫᱟ ᱦᱚᱪᱚᱭ ᱠᱟᱹᱱᱟᱹᱧ, ᱚᱱᱟ ᱛᱮᱦᱚᱸ ᱞᱟᱹᱭᱮᱫᱼᱟᱭ ᱵᱮᱥ ᱵᱟᱹᱧ ᱵᱩᱡᱷᱟᱹᱣᱮᱫᱼᱟ᱾ ᱟᱹᱰᱤ ᱨᱟᱹᱜᱤ ᱨᱟᱹᱜᱤ ᱞᱟᱹᱭᱮᱫᱼᱟᱭ᱾ ᱡᱟᱦᱟᱸᱭᱮᱱ ᱜᱮ ᱚᱱᱟ ᱫᱚ᱾ ᱤᱧᱟᱹᱜ ᱪᱮᱫ, ᱞᱟᱡ ᱵᱤᱭᱮᱱ ᱠᱷᱟᱱ ᱜᱮ ᱦᱩᱭᱱᱟ᱾ ᱛᱚ ᱛᱮᱦᱮᱧᱟᱜ ᱵᱷᱤᱰᱤᱭᱳ ᱫᱚ ᱛᱟᱵᱚᱱ ᱱᱮᱰᱮ ᱫᱷᱟᱹᱨᱤᱡ ᱜᱮ᱾ ᱟᱨ ᱡᱩᱫᱤ ᱵᱷᱤᱰᱤᱭᱳ ᱯᱮ ᱠᱩᱥᱤᱭᱟᱜ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱟᱞᱚᱯᱮ ᱦᱤᱲᱤᱧ ᱛᱟᱵᱚᱱᱟ ᱥᱟᱵᱥᱠᱨᱟᱭᱤᱵ᱾ ᱤᱱᱟᱹᱜᱮ᱾ ᱪᱮᱫ? ᱡᱚᱦᱟᱨ ᱜᱮ᱾ ᱪᱮᱫ ᱞᱮᱠᱟᱢ ᱡᱚᱦᱟᱨᱮᱜᱼᱟ? ᱟᱞᱮ ᱫᱚ ᱡᱚᱦᱟᱨ ᱜᱮ᱾ ᱡᱟᱹᱯᱤᱫ ᱞᱟᱹᱜᱤᱫ ᱦᱚᱨᱚ ᱵᱚᱨᱚᱜ ᱠᱟᱱᱟᱭ ᱠᱟᱛᱷᱟᱭ ᱱᱟᱦᱟᱜ, ᱚᱱᱟ ᱪᱤᱠᱟᱹ ᱠᱷᱟᱹᱞᱤ ᱡᱚᱦᱟᱨ ᱜᱮ᱾ ᱛᱚ ᱢᱟ ᱛᱚᱵᱮ ᱠᱷᱟᱱ ᱟᱨᱦᱚᱸ ᱢᱤᱫ ᱡᱚᱠᱷᱟ ᱜᱟᱯᱟ ᱱᱟᱣᱟ ᱵᱞᱚᱜ ᱥᱟᱶᱛᱮ ᱧᱮᱯᱮᱞᱟᱵᱚᱱ, ᱨᱚᱯᱚᱲᱟᱵᱚᱱ ᱱᱟᱦᱟᱜ᱾ ᱛᱮᱦᱮᱧ ᱫᱚ ᱱᱤᱝᱠᱟᱹ ᱜᱮ᱾